क्या हुआ दीदी? चलो रे, ᱥᱮᱴᱮᱨ ᱠᱟᱱᱟ ᱯᱮ ᱥᱮ ᱵᱟᱝ? ᱛᱚ ᱡᱚᱛᱚ ᱠᱚ ᱡᱚᱦᱟᱨ, ᱟᱨ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱦᱩᱭᱩᱜ ᱠᱟᱱᱟ ᱵᱩᱫᱷᱵᱟᱨ, ᱟᱨ ᱱᱚᱰᱮ ᱜᱳᱯᱤ ᱠᱟᱸᱫᱟ ᱨᱮᱭᱟᱜ ᱦᱟᱹᱴᱤᱭᱟᱹ ᱛᱤᱦᱤᱧ ᱞᱟᱜᱟᱜᱼᱟ᱾ ᱟᱫᱚ ᱚᱸᱰᱮ ᱜᱮ ᱪᱟᱞᱟᱜ ᱞᱟᱹᱜᱤᱫ ᱱᱤᱛᱚᱜ ᱨᱮᱰᱤ ᱦᱩᱭᱩᱜ ᱠᱟᱱᱟ᱾ ᱱᱩᱠᱤᱱ ᱩᱱᱤ ᱢᱚᱥᱤ ᱞᱟᱹᱜᱤᱫ ᱪᱟᱯᱯᱚᱞ ᱞᱮ ᱦᱟᱛᱟᱣᱟ᱾ ᱚᱠᱟᱭ ᱪᱮ, ᱚᱠᱟ ᱥᱮᱫ ᱪᱟᱞᱟᱣᱱᱟ? ᱚᱠᱚᱭ ᱢᱚᱥᱤ? ᱥᱩᱨᱤᱱ ᱢᱚᱥᱤ᱾ ᱟᱨ ᱟᱞᱮ ᱵᱟᱠᱷᱨᱟ ᱠᱷᱟᱹᱡᱟᱹᱲᱤ᱾ ᱵᱟᱵᱟ ᱢᱤᱫ ᱫᱷᱟᱣ ᱥᱮᱱ ᱦᱮᱡ ᱮᱱᱟ ᱦᱟᱹᱴᱤᱭᱟᱹ ᱛᱮ, ᱟᱫᱚ ᱩᱱ ᱨᱮᱢᱟ ᱵᱟᱞᱮ ᱫᱤᱥᱟᱹ ᱞᱮᱫ᱾ ᱚᱱᱟᱛᱮ ᱟᱫᱚ ᱟᱨᱦᱚᱸ ᱱᱤᱛᱚᱜ ᱟᱞᱮ ᱞᱮ ᱪᱟᱞᱟᱜ ᱠᱟᱱᱟ᱾ ᱥᱟᱣᱫᱟ ᱟᱹᱜᱩ ᱠᱮᱫᱟᱭ ᱵᱟᱵᱟ ᱫᱚ, ᱟᱨ ᱜᱚᱜᱚ ᱫᱚ ᱚᱱᱟᱭ ᱥᱟᱢᱴᱟᱣ ᱠᱟᱜ ᱠᱟᱱᱟ᱾ ᱪᱮᱫ? ᱟᱨ ᱱᱩᱭ ᱠᱩᱲᱤ ᱫᱚ ᱡᱚᱜ ᱥᱟᱯᱷᱟᱭᱮᱫ ᱠᱟᱱ ᱛᱟᱞᱮᱭᱟ, ᱱᱩᱭ ᱫᱚ ᱵᱟᱞᱮ ᱤᱫᱤᱭᱮᱭᱟ ᱛᱮᱦᱮᱧ ᱫᱚ᱾ ᱠᱭᱟ ᱵᱮᱴᱟ? ᱟᱨ ᱦᱟᱹᱱᱤ ᱵᱟᱹᱵᱩᱣᱟᱜ ᱨᱩᱣᱟᱹ ᱦᱚᱸ ᱴᱷᱤᱠ ᱧᱚᱜ ᱮᱱᱟ᱾ ᱛᱚ ᱩᱱᱤ ᱜᱟᱛᱮᱜ ᱮ ᱞᱟᱜᱟᱣ ᱠᱟᱱᱟ, ᱱᱩᱭ ᱦᱚᱸ ᱵᱮᱥ ᱧᱚᱜ ᱮᱱᱟᱭ ᱛᱷᱚᱲᱟ᱾ ᱦᱳᱭ ᱛᱟᱠᱚ ᱴᱮᱱᱴ ᱠᱚ ᱵᱮᱱᱟᱣ ᱞᱟᱹᱜᱤᱫ ᱚᱱᱮ᱾ ᱟᱪᱪᱷᱟ, ᱴᱷᱤᱠ ᱦᱮ, ᱴᱩᱝ᱾ ᱚᱱᱮ ᱟᱴᱮᱫ ᱠᱟᱜᱼᱟ ᱠᱚ᱾ ᱟᱨ ᱚᱠᱚᱨ ᱛᱟᱯᱮ ᱪᱚᱴ ᱥᱮᱭᱟᱜ ᱫᱚ? अच्छा चलो, बनाते रहो, हम हटिया जाके आते हैं, हाँ? वाह, सिमी दीदी बड़ी हो गई। ᱱᱚᱜᱼᱚᱭ ᱱᱩᱠᱤᱱ ᱫᱚ ᱩᱱᱤ भाई दोनों के लिए पानी ला रही है ना रे। देखो दीदी कितना ख्याल रख रही है तुम दोनों का। Thank you भी नहीं बोल रहे हो, दीदी कितना ख्याल रख रही है, देखो। Thank you. ᱱᱩᱠᱤᱱ ᱨᱮᱰᱤ ᱱᱟᱠᱤᱱ, ᱱᱩᱠᱤᱱ ᱠᱩᱲᱤ ᱦᱚᱸ᱾ ᱵᱟᱭ ᱵᱟᱭ᱾ ᱥᱤᱢᱤ ᱫᱤᱫᱤ ᱦᱚᱸ ᱛᱮᱦᱮᱧ ᱟᱹᱰᱤ ᱢᱚᱡᱽ ᱧᱮᱞᱚᱜ ᱠᱟᱱ᱾ ᱥᱟᱣᱟᱨᱤ ᱨᱮᱰᱤ ᱱᱟ᱾ ᱵᱟᱭ ᱵᱟᱭ᱾ ᱵᱟᱭ ᱵᱟᱭ ᱵᱟᱵᱩ᱾ बाय। चढ़ने वाली थी। चढ़ेगी रे क्या? क्या? नहीं, छोड़ो, ओवरलोड हो जाएगा। ᱛᱚ ᱱᱚᱜᱼᱚᱭ ᱦᱟᱹᱴᱭᱟᱹ ᱞᱮ ᱦᱮᱡ ᱥᱮᱴᱮᱨ ᱮᱱᱟ ᱟᱞᱮ ᱫᱚ᱾ ᱟᱨ ᱯᱮᱦᱞᱮ ᱢᱚᱥᱤ ᱞᱟᱹᱜᱤᱫ ᱪᱟᱯᱯᱚᱞ ᱜᱮᱵᱚ ᱦᱟᱛᱟᱣ ᱞᱟᱦᱟᱭᱟ, ᱦᱳᱭ᱾ ᱚᱠᱟ ᱞᱮᱠᱟ ᱦᱟᱸᱜ? ᱚᱱᱮ ᱟᱹᱞᱩ, ᱦᱚᱸᱜᱼᱚᱭ ᱱᱚᱣᱟ ᱟᱹᱞᱩ ᱦᱟᱸᱜ᱾ ᱟᱨᱟᱜ ᱟᱹᱞᱩ᱾ ᱟᱨ ᱯᱩᱨᱟᱹ ᱥᱩᱴᱤ ᱠᱚ᱾ ᱦᱟᱛᱟᱣ ᱠᱟᱜ ᱯᱮ᱾ ᱪᱮᱫ ᱞᱮᱠᱟ ᱱᱚᱣᱟ? 20 ᱴᱟᱠᱟ᱾ ᱟᱨᱟᱜ ᱟᱹᱞᱩ ᱠᱟᱹᱴᱤᱡ ᱵᱟᱞᱟ᱾ ᱟᱪᱪᱷᱟ, ᱫᱮᱞᱟ ᱦᱟᱱᱛᱮ ᱠᱷᱚᱡ ᱵᱚ ᱦᱟᱛᱟᱣ ᱟᱹᱜᱩ ᱞᱟᱹᱜᱤᱫ ᱪᱟᱯᱯᱟᱞ ᱠᱚ᱾ ᱯᱩᱨᱟᱹ ᱠᱚ ᱟᱹᱜᱩ ᱟᱠᱟᱫ ᱱᱚᱸᱰᱮ ᱢᱟ ᱦᱚᱸᱜᱼᱚᱭ᱾ ᱚᱱᱟ ᱠᱟᱹᱴᱤᱡ ᱵᱟᱞᱟ ᱟᱨᱟᱜ ᱟᱹᱞᱩ 20 ᱴᱟᱠᱟ ᱠᱤᱞᱳ ᱧᱟᱢᱚᱜ ᱠᱟᱱᱟ᱾ ᱟᱨ ᱱᱚᱸᱰᱮ ᱦᱚᱸ᱾ ᱟᱨ ᱛᱤᱨᱤᱞ ᱦᱚᱸᱠᱚ ᱟᱹᱜᱩ ᱟᱠᱟᱫ ᱦᱚᱸᱜᱼᱚᱭ᱾ ᱪᱮᱫ ᱞᱮᱠᱟ ᱡᱩᱨᱩ? ᱟᱯᱮ ᱯᱮ ᱟᱹᱜᱩ ᱧᱮᱞ ᱴᱷᱤᱠ? ᱦᱮᱸ᱾ ᱵᱮᱥ ᱜᱮᱭᱟ ᱯᱮ? ᱦᱮᱸ, ᱢᱚᱡᱽ ᱜᱮᱭᱟᱞᱮ᱾ ᱟᱪᱪᱷᱟ, ᱟᱞᱮ ᱦᱚᱸ ᱴᱷᱤᱠ ᱜᱮ᱾ ᱯᱩᱨᱟᱹ ᱠᱩᱲᱪᱟᱹ ᱱᱤᱛᱚᱜ ᱫᱚ᱾ ᱱᱚᱰᱮ ᱴᱟᱢᱟᱴᱟᱨ ᱚᱠᱟ ᱞᱮᱠᱟ ᱫᱚᱨ? ᱟᱪᱪᱷᱟ, ᱵᱚ ᱠᱩᱞᱤ ᱞᱮᱠᱚ ᱜᱮ ᱦᱚᱯᱚᱱ᱾ ᱴᱟᱢᱟᱴᱟᱨ? टमाटर? हाँ? 1.5 किलो, एक झोला भर लिया, 10 टका बिल्कुल। 1.5 किलो 10 रुपया? हाँ। वाह। ᱟᱪᱪᱷᱟ᱾ ᱛᱤᱦᱤᱧ ᱫᱚ ᱛᱷᱚᱲᱟ ᱠᱟᱹᱴᱤᱡ ᱦᱟᱹᱴᱤᱭᱟᱹ ᱞᱟᱜᱟᱜᱼᱟ ᱱᱚᱰᱮᱱᱟᱜ᱾ ᱵᱩᱫᱷᱵᱟᱨ ᱦᱤᱞᱳᱜ ᱫᱚ, ᱥᱟᱱᱰᱮ ᱦᱤᱞᱳᱜ ᱞᱟᱹᱴᱩ ᱦᱟᱹᱴᱤᱭᱟᱹ ᱫᱚ᱾ ᱚᱸᱰᱮ ᱪᱟᱯᱯᱚᱞ ᱫᱚᱠᱟᱱ ᱟᱨ ᱥᱟᱶᱛᱮ ᱱᱚᱜᱼᱚᱭ ᱰᱟᱹᱞᱤᱡ ᱠᱚ ᱟᱹᱰᱤ ᱯᱟᱠᱟ ᱠᱚ ᱟᱹᱜᱩ ᱟᱠᱟᱫ, ᱦᱟᱴᱟᱜ ᱠᱚ᱾ ᱴᱩᱯᱞᱟᱹᱜ ᱠᱚ ᱢᱚᱡᱽ ᱜᱮ᱾ ᱫᱮᱞᱟ, ᱟᱵᱚ ᱫᱚ ᱪᱟᱯᱯᱚᱞ ᱵᱚ ᱦᱟᱛᱟᱣᱟ᱾ ᱢᱟᱹᱥᱤᱭᱟᱜ ᱡᱟᱸᱜᱟ ᱟᱹᱰᱤ ᱞᱟᱹᱴᱩ, ᱵᱟᱝ ᱥᱟᱦᱚᱵᱚᱜ ᱠᱟᱱᱟ᱾ ᱡᱚᱛᱚ ᱦᱚᱲᱟᱜ ᱠᱷᱚᱡ ᱪᱷᱚᱴᱤ ᱞᱟᱜ ᱨᱟᱦᱤ ᱦᱟᱭ᱾ ᱵᱟᱪᱷᱟᱣ ᱠᱟᱱᱟᱭ ᱢᱟᱹᱥᱤ᱾ ᱦᱮᱸ, ᱴᱷᱤᱠ ᱜᱮᱭᱟ ᱚᱱᱟ ᱫᱚ᱾ कितने की है? ना, ना, 80 ᱴᱟᱠᱟ ᱢᱟ᱾ ᱛᱚ, ᱚᱱᱛᱮ ᱫᱚ ᱡᱤᱞ ᱦᱟᱹᱴᱤᱭᱟᱹ ᱦᱩᱭᱱᱟ᱾ ᱩᱱᱠᱩ ᱠᱟᱹᱴᱤᱡ ᱦᱟᱹᱠᱩ ᱨᱮ᱾ ᱱᱚᱛᱮ ᱥᱩᱠᱨᱤ ᱡᱤᱞ ᱦᱟᱴ ᱠᱟᱱᱟ, ᱛᱚ ᱛᱤᱦᱤᱧ ᱫᱚ ᱠᱚᱢ ᱜᱮᱭᱟ ᱠᱚ, ᱵᱟᱠᱚ ᱟᱹᱜᱩ ᱠᱟᱜᱼᱟ ᱡᱟᱹᱥᱛᱤ᱾ ᱪᱚᱞᱚ, ᱵᱟᱹᱱᱩᱜᱼᱟ᱾ ᱱᱚᱸᱰᱮ ᱦᱚᱸᱠᱚ ᱤᱥᱤᱱᱮᱫ ᱜᱮᱭᱟ, ᱚᱱᱮ ᱫᱟᱥᱚᱨᱟᱭ ᱦᱟᱴ ᱞᱮᱠᱟ ᱚᱠᱟ ᱞᱮᱠᱟ ᱵᱟᱠᱚ ᱟᱛᱟᱭᱟ, ᱱᱚᱛᱮ ᱨᱮᱦᱚᱸ ᱠᱚ ᱟᱛᱟᱭᱮᱫ ᱜᱮᱭᱟ᱾ ᱦᱟᱱᱟ ᱤᱭᱟᱹ ᱣᱟᱞᱟ ᱱᱤ, ᱣᱦᱤ ᱣᱟᱞᱟ ᱫᱤᱡᱤᱭᱮ᱾ ᱦᱟᱱᱮ ᱦᱟᱱᱟᱴᱟᱜ ᱠᱷᱟᱹᱡᱟᱹᱲᱤ ᱜᱮ, ᱰᱷᱚᱞ ᱠᱷᱟᱹᱡᱟᱹᱲᱤ᱾ और चूड़ा कैसे दे रहे हैं? कितना? 6 रुपया पहला। ᱛᱚ ᱚᱱᱮ ᱠᱷᱟᱹᱡᱟᱹᱲᱤ ᱦᱟᱛᱟᱣ ᱦᱩᱭᱱᱟ, ᱟᱨ ᱱᱤᱭᱟᱹ ᱥᱯᱮᱥᱟᱞ ᱦᱟᱛᱟᱣ ᱞᱮ ᱦᱮᱡ ᱠᱟᱱ ᱛᱟᱦᱮᱱᱟ, ᱛᱚ ᱨᱩᱣᱟᱹᱲᱚᱜ ᱦᱩᱭᱩᱜ ᱠᱟᱱᱟ ᱱᱤᱛᱚᱜ ᱫᱚ᱾ ᱱᱚᱜᱼᱚᱭ ᱱᱚᱣᱟ ᱟᱹᱰᱤ ᱠᱟᱡᱟᱠ ᱠᱚ ᱟᱹᱜᱩ ᱟᱠᱟᱫᱼᱟ, ᱚᱸᱰᱮ ᱦᱚᱸ ᱠᱟᱹᱴᱤᱡ ᱠᱟᱹᱴᱤᱡ ᱧᱚᱜ ᱜᱮ᱾ ᱚᱱᱠᱟ ᱵᱮᱱ ᱠᱤᱨᱤᱧ ᱠᱮᱫᱟ? ᱛᱚ ᱦᱟᱛᱟᱣ ᱥᱟᱹᱛ ᱠᱮᱫᱟᱞᱮ ᱱᱤᱛᱚᱜ ᱫᱚ᱾ ᱡᱟᱹᱥᱛᱤ ᱦᱟᱛᱟᱣ ᱨᱮᱭᱟᱜ ᱪᱮᱫ ᱦᱚᱸ ᱵᱟᱹᱱᱩᱜ ᱛᱟᱞᱮᱭᱟ, ᱨᱩᱣᱟᱹᱲ ᱠᱟᱱᱟᱞᱮ ᱱᱤᱛᱚᱜ ᱫᱚ᱾ ᱱᱤᱭᱟᱹ ᱛᱟᱞᱮ ᱠᱷᱟᱹᱡᱟᱹᱲᱤ᱾ ᱥᱚᱢᱳᱥᱟ ᱚᱠᱟ ᱥᱮᱫ ᱵᱚᱱ ᱦᱟᱛᱟᱣᱟ? ᱥᱚᱢᱳᱥᱟ ᱫᱚᱠᱟᱱ ᱚᱠᱟᱴᱟᱜ ᱢᱮᱱᱟᱜᱼᱟ? ᱦᱟᱸᱰᱮ ᱦᱟᱝ? ᱟᱨ ᱱᱤᱛᱚᱜ ᱫᱚ ᱥᱚᱢᱳᱥᱟ ᱞᱮ ᱦᱟᱛᱟᱣ ᱞᱟᱹᱜᱤᱫ᱾ ᱱᱤᱛᱚᱜ ᱫᱚᱞᱮ ᱦᱟᱛᱟᱣ ᱠᱮᱫᱟ, ᱱᱤᱛᱚᱜ ᱫᱚ ᱚᱲᱟᱜ ᱛᱮᱞᱮ ᱪᱟᱞᱟᱜ ᱠᱟᱱᱟ᱾ ᱥᱟᱢᱳᱥᱟ ᱟᱨ ᱪᱚᱯ ᱞᱮ ᱦᱟᱛᱟᱣ ᱠᱮᱫᱟ᱾ ᱚᱱᱟ ᱫᱚ ᱟᱹᱰᱤ ᱥᱤᱵᱤᱞ ᱧᱮᱞᱚᱜ ᱠᱟᱱᱟ᱾ ᱚᱠᱟ ᱥᱮᱫ? ᱱᱤᱛᱚᱜ ᱫᱚᱞᱮ ᱪᱟᱞᱟᱜ ᱠᱟᱱᱟ ᱚᱲᱟᱜ᱾